ᱜᱚᱢᱠᱮ, ᱡᱚᱦᱟᱨ᱾ ᱵᱟᱧᱪᱟᱣᱱᱟ᱾ ᱤᱧ ᱦᱚᱸ ᱪᱮᱦᱨᱟ ᱠᱚ ᱧᱮᱞᱚᱜ ᱠᱟᱱ ᱛᱟᱦᱮᱱᱟ᱾ ᱟᱨ ᱚᱸᱰᱮ ᱠᱚ ᱡᱟᱶᱟᱭ ᱢᱮ ᱢᱮᱱᱛᱮ᱾ ᱟᱢ ᱡᱟᱶᱟᱭ ᱯᱟᱞᱮ ᱢᱟᱨᱮ ᱡᱟᱶᱟᱭ ᱮᱢ ᱧᱟᱢᱮ ᱛᱟᱢᱟ᱾ ᱢᱟᱨᱮ ᱡᱟᱶᱟᱭ ᱫᱚ ᱵᱟᱝᱟ, ᱢᱟᱱᱮ ᱢᱟᱨᱮ ᱡᱟᱶᱟᱭ ᱮᱢ ᱞᱟᱹᱭᱮᱫ ᱫᱚ, ᱤᱧ ᱫᱚ ᱪᱮᱫ ᱩᱱᱤ ᱴᱷᱮᱱ ᱡᱟᱶᱟᱭ ᱞᱮᱱᱟ ᱥᱮ? ᱟᱡ ᱮ ᱵᱷᱟᱹᱵᱤ ᱞᱟᱜᱼᱟ ᱯᱟᱞᱮᱧ ᱵᱟᱹᱦᱩ ᱠᱮᱭᱟ᱾ ᱛᱚ ᱚᱱᱟ ᱢᱟ ᱵᱟᱭ ᱦᱩᱭ ᱠᱟᱱᱟ ᱥᱮ᱾ ᱪᱮᱫ ᱞᱮᱠᱟᱢ ᱧᱮᱞᱚᱜ ᱠᱟᱱᱟ? ᱠᱟᱹᱴᱤᱡ ᱠᱚᱢᱮᱱᱴ ᱯᱮ, ᱪᱮᱫ ᱞᱮᱠᱟ ᱠᱚᱢᱮᱱᱴ ᱯᱮ, ᱪᱮᱫ ᱞᱮᱠᱟ ᱧᱮᱞᱚᱜ ᱠᱟᱹᱱᱟᱹᱧ ᱱᱚᱝᱠᱟ ᱥᱟᱡᱟᱣ ᱠᱟᱛᱮ᱾ ᱡᱮ ᱱᱚᱜᱼᱚ ᱱᱩᱱ ᱢᱟᱨᱟᱝ ᱢᱟᱨᱟᱝ ᱯᱟᱜᱽᱨᱟᱧ ᱦᱚᱨᱚᱜ ᱠᱟᱜᱼᱟ ᱯᱷᱟᱥᱴ ᱴᱟᱭᱤᱢ᱾ ᱢᱟᱱᱮ ᱤᱧᱤᱧ ᱡᱚᱵᱚᱨᱫᱚᱥ ᱟᱠᱟᱫᱮᱭᱟ, ᱦᱚᱨᱚᱜ ᱢᱮ, ᱱᱩᱭ ᱫᱚ ᱵᱟᱝ ᱟᱞᱮ ᱵᱟᱭ ᱦᱚᱨᱚᱜᱟ ᱢᱮᱱᱛᱮ ᱞᱮ ᱞᱟᱹᱭᱮᱫ ᱛᱟᱦᱮᱱ᱾ ᱟᱨ ᱯᱷᱩᱞᱤ ᱠᱚ ᱠᱟᱹᱴᱤᱡ ᱫᱮᱠᱷᱟᱣ ᱧᱚᱜ ᱠᱚᱢᱮ᱾ ᱵᱟᱭ ᱧᱮᱞᱚᱜ ᱠᱟᱱ ᱛᱟᱢᱟ᱾ ᱵᱟᱝ ᱧᱮᱞ ᱧᱟᱢᱚᱜ ᱠᱟᱱᱟ ᱵᱮᱪᱟᱨᱟ ᱱᱚᱣᱟ ᱯᱷᱩᱞᱤ ᱦᱚᱸ᱾ ᱟᱨ ᱯᱷᱟᱥᱴ ᱢᱟᱱᱮ ᱦᱚᱲ ᱠᱩᱲᱤ ᱠᱚ ᱠᱟᱹᱴᱤᱡ ᱧᱮᱞ ᱠᱟᱜ ᱠᱚᱣᱟ ᱥᱮ, ᱟᱹᱰᱤ ᱪᱚᱨᱚᱠ ᱠᱚ ᱧᱮᱞᱚᱜ, ᱯᱟᱜᱽᱨᱟ, ᱢᱟᱨᱟᱝ ᱢᱟᱨᱟᱝ ᱯᱟᱜᱽᱨᱟ, ᱚᱱᱟᱛᱮᱧ ᱠᱤᱨᱤᱧ ᱟᱠᱟᱫᱮᱭᱟ᱾ ᱛᱚ ᱴᱷᱤᱠ ᱜᱮᱭᱟ, ᱦᱮᱞᱟ᱾ ᱦᱳᱭ ᱛᱚᱵᱮ ᱴᱷᱤᱠ ᱜᱮᱭᱟ᱾ ᱟᱨ ᱦᱟᱸᱰᱮ ᱫᱚ ᱵᱷᱟᱹᱭ ᱯᱩᱨᱟᱹ ᱥᱴᱨᱤᱠ ᱮᱢ ᱛᱟᱦᱮᱱᱟ᱾ ᱴᱷᱤᱠ ᱜᱮᱭᱟ ᱥᱮ? ᱴᱷᱤᱠ ᱜᱮᱭᱟ᱾ ᱛᱚᱵᱮ ᱴᱷᱤᱠ ᱜᱮᱭᱟ, ᱦᱮᱞᱟ, ᱢᱟ ᱛᱚᱵᱮ᱾